ᱜᱚᱨᱚᱡᱽ ᱢᱮᱱᱟᱜ ᱨᱮᱦᱚᱸ ᱫᱩᱞᱟᱹᱲ, ᱚᱦᱚᱧ ᱟᱯᱱᱟᱨ ᱠᱮᱢᱟ᱾ ᱟᱨ ᱱᱩᱠᱩ ᱠᱚᱫᱚ ᱱᱟᱦᱟᱜ ᱡᱚᱛᱚ ᱵᱚᱠᱚᱧ ᱠᱟᱱᱟ ᱠᱚ᱾ ᱟᱨ ᱱᱩᱭ ᱫᱚ ᱱᱟᱦᱟᱜ ᱢᱟᱨᱟᱝᱵᱟ ᱠᱟᱱᱟᱭ᱾ ᱦᱮᱸ? ᱢᱟᱨᱟᱝᱵᱟ ᱥᱮ? ᱦᱳᱭ, ᱦᱳᱭ, ᱢᱟᱨᱟᱝᱵᱟ ᱜᱮ᱾ ᱜᱚᱲᱚᱢ ᱦᱟᱲᱟᱢ ᱵᱟᱢ ᱫᱮᱠᱷᱟᱣ ᱠᱮᱫ᱾ ᱥᱟᱱᱟᱢ ᱠᱚᱜᱮ ᱡᱚᱦᱟᱨ ᱛᱟᱵᱚᱱ, ᱟᱨᱦᱚᱸ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱛᱮᱦᱮᱧᱟᱜ ᱫᱤᱱ ᱫᱚ ᱛᱟᱵᱚᱱ ᱪᱮᱫ ᱤᱧ ᱢᱮᱛᱟ ᱯᱮᱭᱟ, ᱟᱞᱮ ᱥᱮᱫ ᱫᱚ ᱯᱩᱨᱟᱹ ᱟᱥᱟᱲ ᱫᱤᱱ ᱞᱮᱠᱟ ᱵᱩᱡᱷᱟᱹᱣ ᱩᱛᱟᱹᱨᱚᱜ ᱠᱟᱱᱟ, ᱯᱩᱨᱟᱹ ᱥᱤᱛᱩᱝ ᱫᱤᱱ ᱠᱟᱛᱮᱫ ᱨᱮᱦᱚᱸ᱾ ᱟᱨ ᱯᱩᱨᱟᱹ ᱨᱟᱪᱟ ᱠᱚ ᱛᱟᱞᱮ ᱰᱤᱜᱽᱞᱟᱹ ᱥᱤᱜᱽᱞᱟᱹ ᱟᱠᱟᱫ ᱫᱟᱜ ᱛᱮ ᱱᱟᱦᱟᱜ᱾ ᱟᱨ ᱟᱯᱮ ᱥᱮᱫ ᱠᱚ ᱪᱮᱫ ᱞᱮᱠᱟ ᱫᱟᱜ ᱡᱟᱹᱯᱩᱫ ᱠᱚ ᱱᱟᱦᱟᱜ ᱱᱚᱣᱟ ᱵᱷᱤᱛᱟᱹᱨ ᱨᱮ ᱫᱟᱜ ᱠᱚ ᱧᱩᱨ ᱟᱠᱟᱫ ᱪᱮ ᱵᱟᱝ, ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ ᱛᱟᱵᱚᱱ ᱱᱤᱦᱟᱹᱛᱤ ᱜᱮ᱾ ᱟᱨ ᱤᱧ ᱫᱚ ᱱᱟᱦᱟᱜ ᱛᱟᱵᱚᱱ ᱟᱹᱰᱤ ᱥᱟᱺᱜᱤᱧ ᱫᱤᱥᱚᱢ ᱛᱮᱦᱮᱧ ᱫᱚ ᱥᱮᱱ ᱦᱩᱭᱩᱜ ᱠᱟᱱᱟ ᱱᱟᱦᱟᱜ, ᱢᱟᱱᱮ ᱠᱮᱣᱚᱱᱡᱷᱚᱨ ᱥᱮᱫ᱾ ᱡᱟᱹᱥᱛᱤ ᱫᱚ ᱵᱟᱭ ᱥᱟᱺᱜᱤᱧᱟ, ᱟᱫᱚ ᱚᱱᱠᱟ ᱠᱤᱞᱳᱢᱤᱴᱟᱨ ᱛᱮᱢ ᱦᱤᱥᱟᱹᱵ ᱞᱮᱠᱷᱟᱱ ᱫᱚ 150 ᱠᱤᱞᱳᱢᱤᱴᱟᱨ ᱜᱟᱱ ᱫᱚ ᱱᱟᱦᱟᱜ ᱦᱩᱭᱩᱜᱼᱟ᱾ ᱟᱨ ᱠᱚᱲᱟ ᱠᱚᱦᱚᱸ ᱱᱟᱦᱟᱜ ᱠᱚ ᱢᱤᱛᱟᱹᱧ ᱠᱟᱱᱟ, "ᱫᱮᱞᱟ ᱱᱤᱦᱟᱹᱛᱤ ᱜᱮ ᱥᱮᱱᱚᱜ ᱢᱮᱜᱮ, ᱟᱨ ᱵᱟᱢ ᱥᱮᱱᱚᱜ ᱛᱮᱦᱚᱸ ᱟᱹᱲᱤᱥᱚᱜᱼᱟ ᱠᱚ᱾" ᱟᱨ ᱱᱚᱣᱟ ᱵᱷᱤᱛᱟᱹᱨ ᱨᱮᱢᱟ ᱚᱱᱠᱟ ᱠᱟᱹᱢᱤ ᱠᱚᱦᱚᱸ ᱪᱮᱫ ᱦᱚᱸ ᱵᱟᱹᱪᱩᱜ, ᱮᱱᱠᱷᱟᱱ ᱚᱲᱟᱜ ᱠᱚᱨᱮ ᱜᱮ ᱛᱟᱦᱮᱸ ᱦᱩᱭᱩᱜ ᱠᱟᱱᱟ᱾ ᱮᱱᱠᱷᱟᱱ ᱱᱤᱦᱟᱹᱛᱤ ᱜᱮ ᱱᱟᱦᱟᱜ ᱤᱧ ᱦᱚᱸ ᱥᱟᱯᱲᱟᱣ ᱠᱟᱛᱮᱫ ᱤᱧ ᱚᱰᱚᱠ ᱟᱠᱟᱱᱟ ᱟᱨᱤᱧ ᱥᱮᱱᱚᱜ ᱠᱟᱱ ᱜᱮᱭᱟ ᱱᱟᱦᱟᱜ᱾ ᱟᱨ ᱚᱱᱠᱟ ᱫᱚ ᱱᱟᱦᱟᱜ ᱢᱟᱨᱟᱝ ᱴᱩᱨᱱᱟᱢᱮᱱᱴ ᱵᱚᱞ ᱮᱱᱮᱡ ᱫᱚ ᱱᱟᱦᱟᱜ ᱵᱟᱝ, ᱟᱫᱚ ᱵᱚᱞ ᱮᱱᱮᱡ ᱜᱮ ᱱᱟᱦᱟᱜ ᱞᱮ ᱥᱮᱱᱚᱜ ᱠᱟᱱᱟ᱾ ᱢᱟᱨᱟᱝ ᱴᱩᱨᱱᱟᱢᱮᱱᱴ ᱫᱚ ᱵᱟᱝ ᱠᱟᱱᱟ, ᱦᱩᱰᱤᱧ ᱫᱷᱟᱨᱟ ᱴᱩᱨᱱᱟᱢᱮᱱᱴ ᱠᱟᱱᱟ᱾ ᱟᱨ ᱱᱚᱣᱟ ᱵᱷᱤᱛᱟᱹᱨ ᱨᱮᱢᱟ ᱴᱩᱨᱱᱟᱢᱮᱱᱴ ᱠᱚᱦᱚᱸ ᱚᱠᱟ ᱠᱚᱨᱮ ᱦᱚᱸ ᱵᱟᱹᱪᱩᱜᱼᱟ᱾ ᱟᱫᱚ ᱥᱮᱱ ᱧᱚᱜ ᱦᱩᱭᱩᱜ ᱠᱟᱱᱟ ᱨᱟᱹᱥᱠᱟᱹ ᱮᱱᱡᱚᱭ ᱞᱮᱠᱟ᱾ ᱤᱧ ᱫᱚ ᱱᱟᱦᱟᱜ ᱤᱧ ᱮᱱᱮᱡᱼᱟ ᱪᱮ ᱵᱟᱝ, ᱚᱱᱟ ᱫᱚ ᱥᱮᱴᱮᱨ ᱠᱟᱛᱮᱫ ᱜᱮ ᱱᱟᱦᱟᱜ ᱵᱟᱰᱟᱭᱚᱜᱼᱟ᱾ ᱟᱫᱚ ᱴᱷᱤᱠ ᱜᱮᱭᱟ, ᱤᱧ ᱦᱚᱸ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱤᱧ ᱚᱰᱚᱠᱚᱜᱼᱟ᱾ ᱟᱨ ᱵᱟᱫ ᱵᱟᱹᱠᱤ ᱠᱚᱲᱟ ᱠᱚᱫᱚ ᱨᱟᱭᱨᱚᱝᱯᱩᱨ ᱨᱮ ᱢᱮᱱᱟᱜ ᱠᱚᱣᱟ ᱱᱟᱦᱟᱜ, ᱟᱞᱮ ᱪᱷᱚᱠ ᱨᱮᱠᱚ ᱥᱮᱴᱮᱨᱚᱜᱼᱟ᱾ ᱚᱸᱰᱮ ᱱᱟᱦᱟᱜ ᱢᱤᱫ ᱫᱷᱟᱣ ᱛᱮ ᱱᱟᱦᱟᱜ ᱞᱮ ᱥᱮᱱᱚᱜᱼᱟ᱾ ᱟᱨ ᱤᱧ ᱵᱟᱵᱟ ᱛᱟᱹᱠᱤᱱ ᱦᱚᱸ ᱯᱩᱨᱟᱹ ᱠᱟᱹᱢᱤ ᱥᱟᱹᱨᱫᱤ ᱠᱤᱱ ᱪᱟᱹᱞᱩ ᱟᱠᱟᱫᱼᱟ᱾ ᱟᱨ ᱜᱩᱨᱤᱡ ᱠᱚ ᱱᱟᱦᱟᱜ ᱤᱧ ᱟᱭᱳ ᱫᱚ ᱜᱤᱰᱤ ᱵᱟᱲᱟ ᱧᱚᱜᱮᱜᱼᱟ᱾ ᱟᱨ ᱱᱚᱜᱼᱚᱭ ᱱᱟᱦᱟᱜ ᱤᱧ ᱵᱟᱵᱟ ᱛᱟᱹᱠᱤᱱ ᱦᱚᱞᱟ ᱡᱟᱦᱟᱸ ᱵᱷᱤᱰᱤᱭᱳ, ᱱᱚᱣᱟ ᱢᱟᱲᱟᱝ ᱵᱷᱤᱰᱤᱭᱳ ᱱᱟᱦᱟᱜ ᱤᱧ ᱫᱮᱠᱷᱟᱣᱮᱫ ᱛᱟᱦᱮᱸᱫ, ᱱᱚᱣᱟ ᱫᱟᱞᱚᱵ ᱦᱩᱭ ᱠᱟᱜᱼᱟ ᱱᱟᱦᱟᱜ ᱠᱤᱱ᱾ ᱟᱨ ᱭᱳ, ᱴᱷᱤᱠ ᱜᱮᱭᱟ, ᱛᱚᱵᱮ ᱤᱧ ᱢᱟ ᱟᱹᱰᱤ ᱥᱟᱺᱜᱤᱧ ᱫᱤᱥᱚᱢ ᱥᱮᱱ ᱦᱩᱭᱩᱜ ᱠᱟᱱᱟ, ᱫᱟᱠᱟ ᱠᱚᱜᱮ ᱞᱩ ᱧᱚᱜ ᱢᱮ, ᱫᱟᱠᱟ ᱠᱚ ᱡᱚᱢ ᱵᱟᱲᱟ ᱠᱟᱛᱮᱫ ᱤᱧ ᱥᱮᱱᱚᱜᱼᱟ ᱛᱮᱦᱮᱧ ᱫᱚ᱾ ᱦᱮᱸ ᱵᱟ? ᱟᱨ ᱪᱮᱫ ᱞᱮᱠᱟ? ᱟᱪᱪᱷᱟ, ᱴᱷᱤᱠ ᱜᱮᱭᱟ᱾ ᱟᱨ ᱱᱚᱜᱼᱚ ᱱᱚᱝᱠᱟ ᱛᱟᱵᱚᱱ ᱫᱟᱜ ᱡᱟᱹᱯᱩᱫ ᱨᱮ ᱟᱞᱮ ᱚᱲᱟᱜ᱾ ᱟᱫᱚ ᱱᱤᱛᱚᱜ ᱫᱚ ᱡᱚᱨᱚ ᱠᱚᱫᱚ ᱵᱟᱭ ᱡᱚᱨᱚᱜ ᱠᱟᱱᱟ, ᱯᱩᱨᱟᱹ ᱞᱮ ᱥᱟᱹᱲᱤᱢ ᱞᱮ ᱯᱩᱨᱟᱹ ᱞᱮ ᱫᱟᱞᱚᱵ ᱪᱤᱠ ᱪᱤᱠ ᱟᱠᱟᱜᱼᱟ᱾ ᱡᱚᱨᱚᱜ ᱨᱮᱱᱟᱜ ᱥᱤᱱ ᱜᱮ ᱵᱟᱹᱪᱩᱜ ᱱᱤᱛᱚᱜ ᱫᱚ᱾ ᱟᱨ ᱛᱮᱦᱮᱧᱟᱜ ᱟᱭᱴᱮᱢ ᱫᱚ ᱛᱟᱵᱚᱱ ᱵᱟᱥᱠᱮ ᱢᱟᱹᱰᱤ ᱫᱟᱠᱟ, ᱟᱨ ᱱᱚᱜᱼᱚᱭ ᱢᱤᱫ ᱯᱟᱥᱴᱟ ᱨᱮᱫᱚ ᱟᱹᱞᱩ ᱟᱨ ᱪᱷᱳᱞᱟ ᱩᱛᱩ ᱟᱠᱟᱱᱟ, ᱟᱨ ᱢᱤᱫ ᱯᱟᱥᱴᱟ ᱨᱮᱫᱚ ᱵᱤᱞᱟᱹᱛᱤ ᱟᱨ ᱥᱩᱴᱤ ᱩᱛᱩ ᱟᱠᱟᱱᱟ᱾ ᱟᱨ ᱛᱮᱦᱮᱧᱟᱜ ᱫᱤᱱ ᱫᱚ ᱱᱟᱦᱟᱜ ᱱᱚᱣᱟ ᱫᱟᱠᱟ ᱡᱚᱢ ᱠᱟᱛᱮᱫ ᱜᱮ ᱱᱟᱦᱟᱜ ᱩᱴᱷᱟᱹᱣ ᱦᱩᱭᱩᱜᱼᱟ ᱥᱟᱺᱜᱤᱧ ᱫᱤᱥᱚᱢ, ᱠᱮᱣᱡᱷᱚᱨ ᱫᱤᱥᱚᱢ᱾ ᱟᱨ ᱱᱤᱛᱚᱜ ᱫᱚ ᱛᱟᱵᱚᱱ ᱱᱟᱦᱟᱜ ᱚᱰᱚᱠ ᱦᱩᱭ ᱟᱠᱟᱱᱟ᱾ ᱱᱤᱛᱚᱜ ᱫᱚ ᱟᱞᱮ ᱜᱟᱫᱚᱬᱮ ᱪᱷᱚᱠᱚ ᱥᱮᱴᱮᱨ ᱦᱩᱭ ᱟᱠᱟᱱᱟᱹᱧ ᱱᱤᱛᱚᱜ ᱫᱚ᱾ ᱟᱨ ᱠᱚᱲᱟ ᱠᱚ ᱱᱟᱦᱟᱜ ᱱᱚᱰᱮ ᱵᱟᱨ ᱦᱚᱲ ᱠᱤᱱ ᱢᱮᱱᱟᱜ ᱠᱤᱱᱟ ᱟᱞᱮ ᱟᱹᱛᱩ ᱥᱩᱨ ᱨᱮᱱ ᱜᱮ᱾ ᱟᱞᱮ ᱱᱚᱰᱮ ᱱᱟᱦᱟᱜ ᱯᱮ ᱦᱚᱲ ᱢᱮᱱᱟᱜ ᱞᱮᱭᱟ, ᱟᱨ ᱵᱟᱫ ᱵᱟᱹᱠᱤ ᱠᱚᱲᱟ ᱫᱚ ᱱᱟᱦᱟᱜ ᱠᱚ ᱦᱤᱡᱩᱜ ᱠᱟᱱᱟ ᱜᱟᱹᱰᱤ ᱛᱮ ᱱᱟᱦᱟᱜ, ᱨᱟᱭᱨᱚᱝᱯᱩᱨ ᱥᱮᱫ ᱨᱮ ᱢᱮᱱᱟᱜ ᱠᱚᱣᱟ, ᱟᱹᱣᱨᱤ ᱠᱚ ᱥᱮᱴᱮᱨᱚᱜᱼᱟ᱾ ᱟᱨ ᱱᱩᱜᱼᱩᱭ ᱱᱩᱭ ᱫᱟᱫᱟ ᱦᱚᱲᱟᱜ ᱫᱚᱠᱟᱱ ᱨᱮ ᱱᱟᱦᱟᱜ ᱢᱮᱱᱟᱜ ᱞᱮᱭᱟ ᱱᱤᱛᱚᱜ, ᱛᱟᱺᱜᱤ ᱟᱠᱟᱫ ᱠᱚᱣᱟ ᱱᱟᱦᱟᱜ ᱞᱮ᱾ ᱟᱨ ᱱᱩᱭ ᱫᱟᱫᱟ ᱦᱚᱲ, ᱫᱟᱫᱟ, ᱠᱚᱭ ᱧᱚᱜ ᱢᱮ ᱠᱟᱹᱴᱤᱡ᱾ ᱪᱮᱫ ᱞᱮᱠᱟ? ᱟᱨ ᱱᱩᱭᱟᱜ ᱫᱚᱠᱟᱱ ᱫᱚ ᱱᱟᱦᱟᱜ ᱦᱩᱭᱩᱜ ᱠᱟᱱᱟ ᱥᱯᱳᱨᱴ ᱫᱚᱠᱟᱱ ᱠᱟᱱᱟ, ᱟᱨ ᱟᱞᱮ ᱠᱟᱫᱚᱬᱮ ᱪᱷᱚᱠᱚ ᱠᱷᱚᱱᱟᱜ ᱫᱚᱠᱠᱷᱤᱬ ᱯᱟᱥᱴᱟ ᱱᱟᱦᱟᱜ ᱢᱮᱱᱟᱜᱼᱟ ᱱᱚᱣᱟ ᱫᱚᱠᱟᱱ ᱫᱚ᱾ ᱟᱨ ᱫᱚᱠᱟᱱ ᱨᱮᱱᱟᱜ ᱧᱩᱛᱩᱢ ᱫᱚ ᱥᱚᱧᱡᱩ ᱥᱯᱳᱨᱴ᱾ ᱥᱚᱧᱡᱩ ᱥᱯᱳᱨᱴ᱾ ᱟᱨ ᱥᱟᱢᱟᱱ ᱠᱚ ᱵᱟᱭ ᱟᱹᱜᱩ ᱫᱷᱟᱨᱟ ᱧᱚᱜ ᱠᱟᱜᱼᱟ, ᱚᱱᱠᱟ ᱫᱚ ᱢᱮᱱᱟᱜ ᱜᱮᱭᱟ, ᱡᱚᱛᱚ ᱞᱮᱠᱟᱱ ᱥᱟᱢᱟᱱ ᱜᱮ ᱱᱟᱦᱟᱜ ᱧᱟᱢᱚᱜᱼᱟ᱾ ᱟᱫᱚ ᱥᱟᱢᱟᱱ ᱱᱟᱦᱟᱜ ᱠᱤᱪᱷᱩ ᱫᱤᱱ ᱯᱚᱨᱮ ᱱᱟᱦᱟᱜ ᱡᱚᱛᱚ ᱥᱟᱢᱟᱱᱮ ᱟᱹᱜᱩᱭᱟ ᱢᱮᱱᱮᱫᱼᱟ᱾ ᱟᱨ ᱞᱟᱹᱭ ᱧᱚᱜ ᱢᱮ ᱛᱟᱞᱟᱝ ᱪᱮᱫ ᱞᱮᱠᱟ, ᱢᱟᱱᱮ ᱪᱮᱫ ᱡᱚᱦᱟᱨ ᱜᱮ᱾ ᱟᱨ ᱥᱟᱢᱟᱱ ᱠᱚ ᱪᱮᱫ ᱞᱮᱠᱟ, ᱵᱮᱥ ᱵᱮᱥᱟᱜ ᱟᱹᱜᱩ ᱟᱠᱟᱱ ᱪᱮ ᱵᱟᱝ? ᱦᱚᱸ, ᱥᱟᱢᱟᱱ ᱠᱚ ᱡᱚᱛᱚ ᱡᱤᱱᱤᱥ ᱜᱮ ᱢᱮᱱᱟᱜᱼᱟ, ᱠᱤᱪᱷᱤ ᱠᱟᱹᱴᱤᱡ ᱤᱭᱟᱹ ᱧᱚᱜ ᱠᱟᱱᱟ, ᱱᱤᱛᱚᱝ ᱚᱯᱷ ᱥᱤᱡᱮᱱ ᱪᱟᱹᱞᱩ ᱟᱠᱟᱱᱟ ᱪᱮ ᱠᱟᱹᱴᱤᱡ᱾ ᱟᱪᱪᱷᱟ᱾ ᱟᱫᱚ ᱟᱹᱜᱩ ᱦᱩᱭᱩᱜᱼᱟ ᱦᱟᱸᱜ ᱱᱤᱭᱟᱹ ᱦᱤᱡᱩᱜ ᱠᱟᱱ ᱵᱚᱸᱜᱟ ᱠᱚᱛᱮ᱾ ᱟᱪᱪᱷᱟ, ᱚᱯᱷ ᱥᱤᱡᱮᱱ ᱛᱮ ᱱᱟᱦᱟᱜ ᱥᱟᱢᱟᱱ ᱠᱚ ᱩᱱᱟᱹᱜ ᱵᱟᱹᱪᱩᱜ ᱫᱷᱟᱨᱟ ᱯᱟᱪᱷᱮ᱾ ᱦᱮᱸ᱾ ᱟᱪᱪᱷᱟ, ᱴᱷᱤᱠ ᱜᱮᱭᱟ᱾ ᱟᱨ ᱵᱟᱲᱟᱭ ᱧᱚᱜ ᱠᱟᱜ ᱯᱮ ᱛᱟᱵᱚᱱ, ᱟᱨ ᱟᱞᱮ ᱪᱷᱚᱠ ᱨᱮᱫᱚ ᱡᱚᱛᱚ ᱫᱚᱠᱟᱱ ᱜᱮ ᱢᱮᱱᱟᱜᱼᱟ᱾ ᱥᱯᱳᱨᱴ ᱫᱚᱠᱟᱱ ᱮᱦᱚᱵ ᱠᱷᱚᱱᱟᱜ, ᱢᱳᱵᱟᱭᱤᱞ ᱫᱚᱠᱟᱱ ᱠᱷᱚᱱᱟᱜ ᱡᱚᱛᱚ ᱫᱚᱠᱟᱱ ᱜᱮ ᱢᱮᱱᱟᱜᱼᱟ᱾ ᱟᱨ ᱱᱤᱛᱚᱜ ᱫᱚ ᱱᱟᱦᱟᱜ ᱛᱟᱵᱚᱱ ᱥᱮᱴᱮᱨ ᱦᱩᱭ ᱟᱠᱟᱱᱟ ᱡᱩᱲᱤ ᱪᱷᱚᱛᱚᱨ, ᱢᱟᱱᱮ ᱱᱟᱦᱟᱜ ᱠᱮᱣᱡᱷᱚᱨ ᱫᱤᱥᱚᱢ ᱡᱩᱲᱤ ᱪᱷᱚᱛᱚᱨ ᱟᱹᱛᱩ᱾ ᱟᱨ ᱱᱚᱰᱮ ᱫᱚ ᱱᱟᱦᱟᱜ ᱛᱮᱦᱮᱧ ᱫᱚ ᱮᱱᱮᱡ ᱜᱚᱫ ᱠᱮᱜᱼᱟ ᱞᱮ, ᱟᱨ ᱮᱱᱟᱝ ᱵᱷᱤᱰᱤᱭᱳ ᱵᱟᱹᱧ ᱵᱮᱱᱟᱣ ᱫᱟᱲᱮᱭᱟᱫᱟ ᱛᱟᱵᱚᱱ, ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱛᱮᱦᱮᱧ ᱫᱚ ᱱᱟᱦᱟᱜ ᱛᱮᱦᱮᱧᱟᱜ ᱮᱱᱮᱡ ᱨᱮᱫᱚ ᱯᱷᱟᱭᱱᱟᱞᱤᱥᱴ ᱴᱤᱢ ᱞᱮ ᱵᱮᱱᱟᱣ ᱠᱟᱱᱟ᱾ ᱟᱨ ᱱᱤᱛᱚᱜ ᱱᱟᱦᱟᱜ ᱞᱮ ᱵᱚᱞᱚᱱᱟ ᱱᱟᱦᱟᱜ, ᱱᱤᱛᱚᱜ ᱯᱷᱟᱭᱱᱟᱞ ᱟᱨ ᱠᱤᱪᱷᱩ ᱜᱷᱟᱹᱲᱤᱡ ᱯᱚᱨᱮ ᱦᱩᱭᱩᱜᱼᱟ᱾ ᱟᱨ ᱫᱩᱠ ᱨᱮᱱᱟᱜ ᱠᱟᱛᱷᱟ ᱛᱟᱵᱚᱱ, ᱮᱱᱟᱝ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱱᱤᱛᱚᱜ ᱩᱛᱟᱹᱨᱤᱧ ᱵᱮᱱᱟᱣᱮᱫᱼᱟ᱾ ᱟᱨ ᱟᱹᱰᱤ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱱᱚᱣᱟ ᱚᱯᱷ ᱥᱤᱡᱮᱱ ᱨᱮ ᱟᱞᱮ ᱦᱚᱸ ᱱᱚᱣᱟ ᱠᱮᱣᱡᱷᱚᱨ ᱫᱤᱥᱚᱢ ᱨᱮ ᱦᱮᱡ ᱠᱟᱛᱮ ᱯᱷᱟᱭᱱᱟᱞᱤᱥᱴ ᱴᱤᱢ ᱞᱮ ᱵᱮᱱᱟᱣ ᱠᱟᱱᱟ᱾ ᱟᱨ ᱢᱟᱱᱮ ᱟᱹᱰᱤ ᱫᱤᱱ ᱯᱚᱨᱮ ᱮᱱᱮᱡ ᱞᱮᱠᱟᱧ ᱵᱩᱡᱷᱟᱹᱣ ᱜᱚᱫ ᱠᱮᱜᱼᱟ᱾ ᱟᱨ ᱱᱩᱠᱩ ᱵᱚᱠᱚᱧ ᱠᱚᱲᱟ ᱫᱟᱫᱟ ᱠᱚ ᱥᱟᱞᱟᱜ ᱦᱚᱸ ᱧᱟᱯᱟᱢ ᱦᱩᱭ ᱟᱠᱟᱱᱟ ᱟᱹᱰᱤ ᱫᱤᱱ ᱯᱚᱨᱮ, ᱟᱨ ᱨᱟᱹᱥᱠᱟᱹ ᱵᱩᱡᱷᱟᱹᱜ ᱠᱟᱱᱟ᱾ ᱟᱨ ᱵᱚᱠᱚᱧ ᱠᱚᱲᱟ ᱫᱚ ᱦᱟᱸᱜ ᱱᱩᱠᱩ ᱱᱟᱦᱟᱜ ᱢᱟᱰᱨᱩᱥ, ᱡᱚᱦᱟᱨ ᱧᱚᱜ ᱯᱮ ᱠᱟᱹᱴᱤᱡ᱾ ᱟᱹᱰᱤ ᱫᱤᱱ ᱯᱚᱨᱮ ᱵᱚᱱ ᱧᱟᱯᱟᱢ ᱠᱟᱱᱟ, ᱟᱹᱰᱤ ᱫᱤᱱ ᱯᱚᱨᱮ ᱱᱟᱦᱟᱜ ᱧᱟᱯᱟᱢ ᱦᱩᱭᱩᱜ ᱠᱟᱱᱟ ᱱᱩᱠᱩ ᱥᱟᱞᱟᱜ ᱦᱚᱸ, ᱟᱨ ᱟᱹᱰᱤ ᱫᱤᱱ ᱯᱚᱨ ᱞᱮ ᱮᱱᱮᱡ ᱧᱟᱯᱟᱢ ᱠᱟᱱᱟ᱾ ᱟᱨ ᱱᱩᱠᱩ ᱠᱚᱫᱚ ᱱᱟᱦᱟᱜ ᱡᱚᱛᱚ ᱵᱚᱠᱚᱧ ᱠᱟᱱᱟ ᱠᱚ, ᱟᱨ ᱱᱩᱭ ᱫᱚ ᱱᱟᱦᱟᱜ ᱢᱟᱨᱟᱝᱵᱟ ᱠᱟᱱᱟᱭ᱾ ᱦᱮᱸ? ᱢᱟᱨᱟᱝᱵᱟ ᱥᱮ? ᱦᱳᱭ, ᱦᱳᱭ, ᱢᱟᱨᱟᱝᱵᱟ ᱜᱮ᱾ ᱜᱚᱲᱚᱢ ᱦᱟᱲᱟᱢ ᱵᱟᱢ ᱫᱮᱠᱷᱟᱣ ᱮᱱᱟ, ᱜᱚᱲᱚᱢ ᱦᱟᱲᱟᱢ᱾ ᱟᱨ ᱛᱮᱦᱮᱧᱟᱜ ᱴᱤᱢ ᱨᱮᱱ ᱠᱚᱲᱟ ᱠᱚᱫᱚ ᱱᱟᱦᱟᱜ ᱱᱩᱠᱩ ᱛᱟᱵᱚᱱ, ᱟᱨ ᱱᱩᱭᱟᱜ ᱧᱩᱛᱩᱢ ᱢᱟᱯᱮ ᱵᱟᱰᱟᱭ ᱜᱮᱭᱟ, ᱢᱟᱰᱨᱩᱥ, ᱱᱩᱭᱟᱜ ᱫᱚ ᱵᱤᱡᱚᱭ, ᱟᱨ ᱱᱩᱭᱟᱜ ᱫᱚ ᱥᱚᱧᱡᱚᱭ, ᱟᱨ ᱱᱩᱭᱟᱜ ᱫᱚ ᱪᱮᱛᱚᱱ᱾ ᱚᱱᱟ ᱱᱟᱦᱟᱜ ᱟᱹᱞᱤᱧ ᱜᱩᱥᱴᱤ ᱠᱟᱱᱟᱞᱤᱧ᱾ ᱟᱨ ᱜᱩᱥᱴᱤ ᱱᱟᱯᱟᱭ ᱜᱮᱛᱚ ᱠᱷᱚᱵᱚᱨ? ᱴᱷᱤᱠ ᱜᱮᱭᱟ, ᱱᱟᱯᱟᱭ ᱜᱮ᱾ ᱟᱨ ᱱᱩᱭ ᱫᱚ ᱦᱩᱭᱩᱜ ᱠᱟᱱᱟ ᱤᱱᱡᱟ, ᱟᱨ ᱱᱩᱭ ᱫᱚ ᱦᱩᱭᱩᱜ ᱠᱟᱱᱟ ᱤᱭᱟᱹ᱾ ᱵᱮᱥ ᱧᱩᱛᱩᱢ ᱫᱚ ᱵᱟᱝ, ᱡᱟᱦᱟᱸ ᱧᱩᱛᱩᱢ ᱟᱢᱟᱜ ᱚᱱᱟ ᱜᱮ᱾ ᱚᱱᱟ ᱪᱮᱫ ᱮᱢ ᱚᱞ ᱟᱠᱟᱫ, ᱚᱱᱟ ᱞᱟᱹᱭ ᱢᱮ᱾ ᱤᱭᱟᱹ, ᱞᱟᱹᱭ ᱢᱮ ᱛᱟᱞᱟᱝ᱾ ᱨᱟᱢᱥᱮᱭ, ᱨᱟᱢᱥᱮᱭ ᱴᱩᱰᱩ᱾ ᱟᱪᱪᱷᱟ, ᱴᱷᱤᱠ ᱜᱮᱭᱟ᱾ ᱟᱨ ᱱᱩᱭ ᱢᱟ ᱱᱟᱦᱟᱜ ᱯᱮ ᱵᱟᱲᱟᱭ ᱜᱮᱭᱟ, ᱫᱮᱠᱷᱟᱣ ᱟᱠᱟᱫ ᱯᱮᱜᱮᱭᱟᱹᱧ, ᱟᱨ ᱡᱤᱜᱽᱨᱤ ᱫᱳᱥᱛ᱾ ᱟᱨ ᱢᱟ ᱛᱟᱞᱟᱝ ᱥᱮᱨᱮᱧ ᱧᱚᱜ ᱢᱮ᱾ ᱥᱮᱨᱮᱧ ᱫᱚ ᱟᱹᱰᱤ ᱫᱤᱱ ᱯᱚᱨᱮ ᱱᱩᱭ ᱥᱟᱞᱟᱜ ᱮᱱᱮᱡ ᱧᱟᱯᱟᱢ᱾ ᱟᱨ ᱜᱩᱥᱴᱤ ᱦᱚᱸ, ᱱᱩᱭ ᱦᱚᱸ ᱟᱹᱰᱤ ᱢᱟᱨᱟᱝ ᱠᱷᱤᱞᱟᱲᱤ ᱠᱟᱱ ᱜᱮᱭᱟ, ᱟᱫᱚ ᱤᱱᱡᱚᱨᱰ ᱠᱷᱟᱹᱛᱤᱨ ᱛᱮ ᱱᱟᱦᱟᱜ ᱚᱱᱠᱟ ᱵᱟᱭ ᱮᱱᱮᱡ ᱟᱠᱟᱫᱼᱟ᱾ ᱟᱫᱚ ᱟᱹᱰᱤ ᱫᱤᱱ ᱯᱚᱨ ᱞᱮ ᱮᱱᱮᱡ ᱧᱟᱯᱟᱢ ᱠᱟᱱᱟ, ᱟᱹᱰᱤ ᱵᱮᱥ ᱮ ᱠᱷᱮᱞ ᱠᱮᱜᱼᱟ᱾ ᱟᱨ ᱰᱤᱯᱷᱮᱱᱥ ᱞᱟᱭᱤᱱ ᱚᱱᱠᱟ ᱛᱷᱤᱭᱟᱹᱭᱮᱫᱼᱟ, ᱰᱤᱯᱷᱮᱱᱥ ᱮᱱᱮᱡ ᱠᱟᱱᱟ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ ᱱᱩᱭ ᱜᱩᱥᱴᱤ ᱥᱟᱞᱟᱜ ᱦᱚᱸ᱾ ᱟᱨ ᱡᱚᱦᱟᱨ ᱜᱮ, ᱟᱹᱰᱤ ᱠᱩᱥᱤᱧ ᱵᱩᱡᱷᱟᱹᱣ ᱠᱮᱜᱼᱟ ᱩᱱᱟᱹᱜ ᱫᱤᱱ ᱯᱚᱨᱮ ᱥᱟᱹᱫᱷᱩ ᱢᱟᱨᱰᱤ ᱥᱟᱞᱟᱜ ᱮᱱᱮᱡ ᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱡᱟᱹᱥᱛᱤ ᱵᱟᱹᱧ ᱢᱮᱱᱟ, ᱤᱱᱟᱹᱜ ᱜᱮ, ᱱᱤᱭᱟᱹ ᱯᱚᱨᱮ ᱟᱨᱦᱚᱸ ᱮᱱᱮᱡ ᱫᱟᱲᱮ ᱢᱮᱱᱟᱜᱼᱟ᱾ ᱟᱨ ᱜᱩᱥᱴᱤ ᱢᱟ ᱟᱹᱰᱤ ᱫᱤᱱ ᱯᱚᱨᱮ ᱞᱟᱝ ᱧᱟᱯᱟᱢ ᱠᱟᱱᱟ, ᱟᱞᱟᱝ ᱜᱩᱥᱴᱤ ᱜᱩᱥᱴᱤ, ᱟᱢ ᱦᱚᱸ ᱢᱟᱨᱰᱤ, ᱤᱧ ᱦᱚᱸ ᱢᱟᱨᱰᱤ᱾ ᱦᱳᱭ᱾ ᱠᱤᱪᱷᱩ ᱨᱟᱹᱥᱠᱟᱹ ᱦᱩᱭ ᱧᱚᱜᱚᱜ ᱢᱟ, ᱠᱤᱪᱷᱩ ᱢᱟᱱᱮ ᱨᱟᱹᱥᱠᱟᱹ ᱫᱚ ᱨᱟᱦᱟ ᱟᱞᱟᱝ ᱧᱚᱜ ᱟᱠᱚ ᱢᱮ, ᱠᱤᱪᱷᱩ ᱥᱮᱨᱮᱧ ᱧᱚᱜ ᱢᱮ ᱠᱟᱹᱴᱤᱡ᱾ ᱱᱤᱛᱚᱜ ᱫᱚ ᱵᱟᱝ, ᱜᱚᱰᱟ ᱵᱷᱤᱛᱨᱤ ᱨᱮ᱾ ᱜᱚᱰᱟ ᱵᱷᱤᱛᱨᱤ ᱨᱮ? ᱦᱳᱭ᱾ ᱟᱪᱪᱷᱟ᱾ ᱟᱨ ᱱᱩᱭ ᱫᱚ ᱱᱟᱦᱟᱜ ᱱᱟᱣᱟ ᱠᱚᱲᱟ ᱠᱟᱱᱟ, ᱱᱟᱣᱟ ᱠᱚᱲᱟ ᱠᱟᱱᱟᱭ, ᱟᱹᱰᱤ ᱵᱮᱥ ᱮ ᱠᱤᱯᱚᱨᱮᱜᱼᱟ᱾ ᱟᱨ ᱧᱩᱛᱩᱢ ᱫᱚ ᱱᱟᱦᱟᱜ ᱛᱟᱭ ᱦᱩᱭᱩᱜ ᱠᱟᱱᱟ ᱵᱟᱞᱮ ᱴᱩᱰᱩ, ᱥᱮ ᱪᱮᱫ? ᱦᱳᱭ᱾ ᱟᱨ ᱟᱹᱛᱩ ᱠᱚ ᱛᱟᱞᱟᱝ ᱚᱠᱟᱨᱮ? ᱟᱹᱛᱩ ᱪᱤᱛᱨᱤ ᱴᱟᱝᱜᱚᱨ᱾ ᱪᱤᱛᱨᱤ ᱴᱟᱝᱜᱚᱨ᱾ ᱠᱤᱪᱷᱤ ᱢᱟᱱᱮ ᱪᱚᱧᱪᱚᱞ ᱫᱷᱟᱨᱟ ᱨᱚᱲ ᱢᱮ ᱛᱟᱞᱟᱝ, ᱟᱨ ᱵᱟᱠᱚ ᱟᱸᱡᱚᱢ ᱴᱷᱤᱠᱟᱹᱭᱟ ᱵᱟᱠᱷᱟᱱ᱾ ᱤᱱᱟᱹᱜ ᱜᱮ ᱦᱩᱭᱱᱟ᱾ ᱟᱨ ᱱᱩᱭ ᱫᱚ ᱦᱩᱭᱩᱜ ᱠᱟᱱᱟ ᱥᱳᱱᱩ᱾ ᱪᱮᱫᱟᱜ ᱥᱮ ᱱᱩᱠᱩ ᱠᱚᱫᱚ ᱱᱟᱦᱟᱜ ᱢᱟᱲᱟᱝ ᱫᱚᱯᱮ ᱧᱮᱞ ᱟᱠᱟᱫ ᱠᱚᱜᱮᱭᱟ, ᱟᱫᱚ ᱟᱨ ᱫᱚᱦᱲᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱟᱨ ᱱᱩᱭ ᱫᱚ ᱦᱩᱭᱩᱜ ᱠᱟᱱᱟ ᱢᱮᱱᱮᱡᱚᱨ ᱛᱟᱞᱮ ᱱᱟᱦᱟᱜ᱾ ᱢᱮᱱᱮᱡᱚᱨ ᱢᱚᱛᱞᱚᱵ ᱫᱚ ᱱᱩᱭ ᱫᱚ ᱟᱞᱮ ᱥᱮᱫ ᱨᱮ ᱱᱟᱹᱭᱦᱟᱹᱨ ᱟᱠᱟᱫᱼᱟᱭ᱾ ᱟᱫᱚ ᱱᱩᱭ ᱜᱮ, ᱱᱩᱭᱟᱜ ᱤᱫᱤ ᱛᱮᱜᱮ ᱱᱟᱦᱟᱜ ᱱᱚᱰᱮ ᱫᱚᱞᱮ ᱦᱮᱡ ᱟᱠᱟᱱᱟ᱾ ᱟᱨ ᱱᱩᱭ ᱫᱚ ᱢᱟᱱᱮ ᱪᱮᱫ ᱤᱧ ᱢᱮᱱᱟ, ᱢᱟᱱᱮ ᱟᱞᱮ ᱱᱚᱫᱚᱨᱯᱩᱨ, ᱟᱞᱮ ᱟᱹᱛᱩ ᱥᱩᱨ ᱱᱟᱦᱟᱜ ᱱᱚᱫᱚᱨᱯᱩᱨ ᱥᱮᱫ ᱱᱟᱹᱭᱦᱟᱹᱨ ᱟᱠᱟᱫ ᱨᱮ ᱢᱮᱱᱟᱜᱼᱟ᱾ ᱱᱚᱣᱟ ᱵᱟᱨᱥᱤᱧ ᱟᱯᱮᱭᱟᱜ ᱮᱱᱮᱡ ᱦᱚᱸ ᱵᱟᱭ ᱛᱟᱦᱮᱱ ᱠᱟᱱᱟ, ᱟᱫᱚ ᱦᱮᱡ ᱧᱚᱜᱚᱜ ᱯᱮ, ᱠᱤᱪᱷᱩ ᱨᱟᱹᱥᱠᱟᱹ ᱤᱱᱡᱚᱭ ᱧᱚᱜ ᱯᱮ᱾ ᱟᱨ ᱚᱱᱟ ᱵᱟᱠᱷᱨᱟ ᱟᱯᱮᱭᱟᱜ ᱡᱟᱦᱟᱸ ᱛᱤᱱᱟᱹᱜ ᱵᱮᱵᱚᱥᱛᱷᱟ ᱡᱚᱛᱚᱧ ᱠᱚᱨᱟᱣᱟ᱾ ᱟᱫᱚ ᱚᱱᱟ ᱦᱤᱥᱟᱹᱵ ᱛᱮ ᱠᱚᱲᱟ ᱠᱚᱦᱚᱸ ᱠᱚ ᱢᱮᱱᱟ, "ᱫᱮᱞᱟ ᱱᱤᱛᱚᱜ ᱢᱟ ᱪᱮᱫ ᱦᱚᱸ ᱵᱟᱵᱚ ᱪᱤᱠᱟᱹ, ᱟᱫᱚ ᱫᱮᱞᱟ ᱵᱚ ᱥᱮᱱᱚᱜᱼᱟ᱾" ᱚᱱᱟ ᱦᱤᱥᱟᱹᱵ ᱛᱮ ᱱᱟᱦᱟᱜ ᱞᱮ ᱦᱮᱡ ᱮᱱᱟ᱾ ᱟᱨ ᱱᱩᱭ ᱜᱮ ᱱᱟᱦᱟᱜ ᱛᱮᱦᱮᱧᱟᱜ ᱴᱤᱢ ᱨᱤᱱᱤᱡ ᱫᱚ ᱢᱮᱱᱮᱡᱚᱨ ᱠᱟᱱᱟᱭ᱾ ᱟᱨ ᱧᱮᱞᱮ ᱠᱟᱱᱟ ᱯᱮ, ᱢᱮᱱᱮᱡᱚᱨ ᱞᱮᱠᱟ ᱫᱚ ᱯᱟᱞᱮ ᱵᱟᱯᱮ ᱧᱮᱞᱮ ᱠᱟᱱᱟ, ᱛᱚ ᱟᱹᱰᱤ ᱢᱟᱨᱟᱝ ᱢᱟᱹᱞᱤᱠ ᱠᱟᱱ ᱜᱮᱭᱟᱭ᱾ ᱟᱪᱪᱷᱟ᱾ ᱦᱳᱭ, ᱦᱳᱭ᱾ ᱟᱨ ᱪᱮᱫ ᱞᱮᱠᱟ ᱛᱟᱞᱟᱝ ᱯᱟᱹᱴᱤ? ᱪᱮᱫ ᱞᱮᱠᱟ ᱯᱟᱹᱴᱤ? ᱦᱟᱭ ᱧᱚᱜ ᱢᱮ᱾ ᱦᱟᱭ ᱢᱮ᱾ ᱟᱢ ᱢᱟ ᱛᱟᱞᱟᱝ ᱢᱤᱫ ᱞᱮᱛᱟᱲ ᱡᱚᱢ ᱨᱮᱜᱮᱢ ᱛᱟᱦᱮᱱ ᱠᱟᱱ ᱫᱚ᱾ ᱦᱟᱭ ᱢᱮᱛᱟ ᱠᱚᱢ, ᱦᱟᱭ, ᱦᱟᱭ ᱢᱮᱱ ᱢᱮ᱾ ᱱᱩᱭ ᱫᱚ ᱢᱮᱱᱮᱡᱚᱨᱤᱡ ᱦᱚᱯᱚᱱ ᱠᱟᱱᱟᱭ᱾ ᱱᱩᱭ ᱠᱚᱲᱟ ᱦᱟᱜ ᱛᱟᱵᱚᱱ ᱱᱚᱜᱼᱚᱭ ᱱᱚᱝᱠᱟ ᱡᱚᱢ, ᱢᱟᱱᱮ ᱡᱚᱢ ᱴᱟᱭᱤᱢ ᱜᱮ ᱵᱟᱭ ᱧᱟᱢᱚᱜᱼᱟ᱾ ᱱᱚᱜᱼᱚᱭ ᱱᱚᱝᱠᱟ ᱡᱟᱦᱟᱸ ᱛᱤᱱ ᱨᱮᱜᱮ ᱥᱚᱢᱚᱭᱮᱢ ᱧᱟᱢ ᱜᱚᱫᱟ, ᱤᱱ ᱨᱮᱜᱮ ᱡᱚᱢ ᱢᱮ᱾ ᱟᱫᱚ ᱪᱮᱫ ᱠᱟᱱᱟ ᱫᱟᱫᱟ? ᱫᱟᱠᱟ ᱠᱟᱱᱟ ᱛᱚ? ᱚ ᱦᱚᱸ, ᱫᱟᱠᱟ ᱟᱨ ᱫᱟᱹᱞ᱾ ᱟᱵᱚ ᱫᱮ, ᱫᱮ᱾ ᱫᱟ ᱵᱚᱠᱚᱧ, ᱱᱚᱛᱮ ᱦᱚᱸ ᱦᱟᱹᱴᱤᱧ ᱧᱚᱜ ᱯᱮ ᱞᱮ ᱯᱟᱲᱟ, ᱮᱠᱞᱟ ᱮᱠᱞᱟ ᱯᱮ ᱡᱚᱢᱮᱜᱼᱟ᱾ ᱪᱮᱫ ᱠᱟᱱᱟ? ᱟᱪᱪᱷᱟ᱾ ᱜᱩᱥᱴᱤ, ᱟᱨ ᱪᱮᱫ ᱮᱢ ᱯᱮ ᱟᱹᱜᱩ ᱠᱮᱜᱼᱟ? ᱪᱤᱱᱜᱚᱢ? ᱟᱪᱪᱷᱟ, ᱴᱷᱤᱠ ᱜᱮᱭᱟ᱾ ᱟᱨ ᱡᱩᱲᱤ ᱪᱷᱚᱛᱚᱨ ᱜᱚᱰᱟ ᱫᱚ ᱱᱟᱦᱟᱜ ᱛᱟᱵᱚᱱ ᱦᱟᱱᱛᱮ ᱨᱮ ᱢᱮᱱᱟᱜᱼᱟ᱾ ᱛᱮᱦᱮᱧ ᱫᱚ ᱱᱟᱦᱟᱜ ᱯᱷᱟᱭᱱᱮᱞ ᱫᱤᱱ ᱠᱟᱱᱟ, ᱛᱮᱦᱮᱧ ᱜᱮ ᱱᱟᱦᱟᱜ ᱯᱷᱟᱭᱱᱮᱞᱚᱜᱼᱟ᱾ ᱟᱨ ᱯᱨᱟᱭᱤᱡᱽ ᱠᱚᱫᱚ ᱡᱟᱹᱥᱛᱤ ᱫᱚ ᱵᱟᱹᱪᱩᱜᱼᱟ, ᱟᱨ ᱟᱹᱰᱤ ᱠᱮᱴᱮᱡ ᱵᱷᱤᱲ ᱟᱠᱟᱱᱟ ᱠᱚ᱾ ᱟᱨ ᱛᱮᱦᱮᱧ ᱫᱚ ᱱᱟᱦᱟᱜ ᱡᱟᱛᱨᱟ ᱠᱚ ᱛᱟᱵᱚᱱ ᱢᱮᱱᱟᱜᱼᱟ, ᱚᱱᱮ ᱚᱱᱠᱟ ᱯᱩᱨᱟᱹ ᱠᱚ ᱥᱟᱡᱟᱣ ᱟᱠᱟᱜᱼᱟ᱾ ᱟᱨ ᱱᱚᱣᱟ ᱜᱚᱰᱟ ᱫᱚ ᱱᱟᱦᱟᱜ ᱦᱟᱱᱟ 2018-19 ᱥᱮᱫ ᱨᱮ ᱦᱮᱡ ᱦᱩᱭ ᱟᱠᱟᱱᱟ, ᱟᱨ ᱟᱹᱰᱤ ᱫᱤᱱ ᱯᱚᱨᱮ ᱱᱟᱦᱟᱜ ᱛᱮᱦᱮᱧ ᱦᱮᱡ ᱦᱩᱭᱩᱜ ᱠᱟᱱᱟ᱾ ᱟᱨ ᱱᱮᱛᱮ ᱞᱮ ᱰᱟᱨᱟ ᱟᱠᱟᱱᱟ ᱛᱟᱵᱚᱱ᱾ ᱛᱮᱦᱮᱧᱟᱜ ᱚᱯᱮᱨᱟ ᱪᱮᱫ ᱦᱩᱭᱩᱜ ᱠᱟᱱᱟ ᱵᱚᱠᱚᱧ? ᱜᱚᱨᱚᱡᱽ ᱢᱮᱱᱟᱜ ᱨᱮᱦᱚᱸ ᱫᱩᱞᱟᱹᱲ, ᱚᱦᱚᱧ ᱟᱯᱱᱟᱨ ᱠᱮᱢᱟ᱾ ᱟᱨ ᱱᱩᱠᱤᱱ ᱦᱟᱸᱜ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱵᱚᱲᱚ, ᱥᱟᱱᱚ ᱵᱚᱲᱚ ᱠᱟᱱᱟ ᱠᱤᱱ᱾ ᱟᱨ ᱢᱤᱫ ᱜᱮᱠᱤᱱ ᱧᱮᱞᱚᱜ ᱠᱟᱱᱟ, ᱱᱩᱠᱤᱱ ᱜᱮ ᱦᱟᱸᱜ ᱢᱟᱹᱞᱤᱠ ᱠᱟᱱᱟ ᱠᱤᱱ ᱛᱮᱦᱮᱧᱟᱜ ᱴᱤᱢ ᱨᱮᱱ ᱫᱚ᱾ ᱟᱨ ᱛᱮᱦᱮᱧᱟᱜ ᱦᱚᱸ, ᱟᱨ ᱱᱩᱠᱤᱱ ᱫᱚ ᱦᱟᱸᱜ ᱦᱩᱭᱩᱜ ᱠᱟᱱᱟ ᱠᱤᱱ ᱡᱩᱲᱤ ᱪᱷᱚᱛᱚᱨ ᱟᱹᱛᱩ ᱨᱮᱱ ᱡᱩᱣᱟᱹᱱ ᱠᱚᱲᱟ᱾ ᱟᱨ ᱱᱩᱠᱩᱣᱟᱜ ᱟᱹᱛᱩ ᱦᱮᱡ ᱠᱟᱛᱮᱫ ᱟᱹᱰᱤ ᱮᱱᱮᱡ, ᱢᱟᱱᱮ, ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱪᱟᱢᱯᱤᱭᱟᱱᱚᱜᱼᱟ ᱞᱮ ᱢᱮᱱᱛᱮ ᱟᱥᱟ᱾ ᱟᱫᱚ ᱱᱤᱛᱚᱝ ᱦᱟᱸᱜ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱟᱞᱮ ᱯᱷᱟᱭᱱᱮᱞ ᱞᱮ ᱮᱱᱮᱡᱼᱟ᱾ ᱟᱨ ᱡᱚᱛᱚᱣᱟᱜ ᱜᱮ ᱴᱷᱤᱠ ᱜᱮᱭᱟ, ᱱᱚᱣᱟ ᱚᱨᱜᱟᱱᱟᱭᱤᱡᱽ ᱟᱹᱰᱤᱧ ᱠᱩᱥᱤᱭᱟᱫᱼᱟ᱾ ᱟᱫᱚ ᱱᱟᱥᱮᱱᱟᱜ ᱛᱟᱵᱚᱱ ᱜᱚᱰᱟ ᱠᱮ ᱠᱟᱹᱴᱤᱡ ᱱᱟᱥᱮᱱᱟᱜ ᱟᱣᱰᱟ ᱠᱷᱟᱣᱰᱟ ᱧᱚᱜ, ᱚᱱᱟ ᱜᱮ ᱱᱟᱥᱮᱱᱟᱜ ᱫᱩᱠ ᱫᱷᱟᱨᱟ ᱵᱩᱡᱷᱟᱹᱜ ᱠᱟᱱᱟ᱾ ᱟᱞᱮ ᱦᱚᱸ ᱥᱚᱨᱴ ᱯᱨᱳᱜᱨᱟᱢ ᱞᱮ ᱫᱚᱦᱚ ᱠᱮᱜᱼᱟ᱾ ᱢᱟᱲᱟᱝ ᱠᱷᱚᱱᱟᱜ ᱯᱨᱳᱜᱨᱟᱢ ᱵᱟᱞᱮ ᱫᱚᱦᱚ ᱞᱮᱜᱼᱟ ᱱᱚᱝᱠᱟ ᱫᱚ᱾ ᱟᱪᱪᱷᱟ᱾ ᱥᱚᱨᱴ ᱜᱮ, ᱥᱚᱨᱴ ᱜᱮ ᱦᱩᱭᱱᱟ ᱯᱨᱳᱜᱨᱟᱢ ᱢᱟ᱾ ᱟᱫᱚ ᱟᱞᱮ ᱦᱚᱸ ᱵᱟᱲᱟᱭ ᱞᱮᱜᱼᱟ ᱞᱮ ᱥᱟᱹᱫᱷᱩ ᱫᱟ ᱛᱟᱠᱚ ᱠᱚ ᱦᱤᱡᱩᱜ ᱠᱟᱱᱟ ᱢᱮᱱᱛᱮ, ᱟᱨ ᱠᱟᱴᱚᱨ ᱦᱚᱸ ᱟᱠᱚ ᱥᱟᱞᱟᱜ ᱛᱟᱦᱮᱸ ᱞᱮᱱᱟ᱾ ᱛᱚ ᱪᱮᱥᱴᱟ ᱞᱮ ᱫᱚᱦᱚ ᱞᱮᱜᱼᱟ ᱟᱞᱮ ᱦᱚᱸ ᱫᱟᱲᱮ ᱢᱮᱱᱛᱮ᱾ ᱫᱟᱲᱮ ᱡᱤᱛ ᱢᱟ ᱦᱟᱨᱟᱣ ᱢᱮᱱᱟᱜ ᱜᱮᱭᱟ᱾ ᱯᱟᱲᱟ ᱨᱮ ᱵᱟᱨᱭᱟ ᱥᱤᱢ ᱟᱲᱟᱜ ᱠᱮᱫ ᱠᱷᱟᱱ ᱢᱟ ᱢᱤᱫᱴᱟᱝ ᱥᱤᱢ ᱦᱟᱨᱟᱜ ᱜᱮᱭᱟ, ᱢᱤᱫᱴᱟᱝ ᱫᱟᱲᱮᱜ ᱜᱮᱭᱟ, ᱚᱱᱮ ᱚᱱᱠᱟ ᱜᱮ ᱫᱟᱲᱮ ᱦᱟᱨᱟᱜ ᱫᱚ ᱢᱮᱱᱟᱜ ᱜᱮᱭᱟ᱾ ᱟᱫᱚ ᱚᱱᱮ ᱚᱱᱠᱟ ᱜᱮ ᱟᱨ ᱪᱤᱠᱟᱹ᱾ ᱟᱞᱮ ᱞᱮ ᱪᱟᱦᱟᱣᱟ ᱟᱹᱰᱤ ᱡᱷᱟᱹᱞ ᱠᱷᱚᱱᱟᱜ ᱠᱚ ᱦᱤᱡᱩᱜ ᱠᱟᱱᱟ, ᱪᱟᱢᱯᱤᱭᱟᱱ ᱠᱟᱛᱮ ᱠᱚ ᱪᱟᱞᱟᱜ ᱢᱟ ᱢᱮᱱᱛᱮ ᱟᱞᱮ ᱦᱚᱸ ᱟᱥᱟ ᱞᱮ ᱫᱚᱦᱚᱭᱟ᱾ ᱟᱨ ᱱᱤᱦᱟᱹᱛᱤ ᱛᱟᱞᱮ ᱡᱟᱛᱨᱟ ᱠᱚᱠᱚ ᱧᱮᱞ ᱛᱚᱨᱟᱭ ᱢᱟ᱾ ᱟᱨ ᱡᱟᱛᱨᱟ ᱢᱟ ᱱᱟᱦᱟᱜ ᱢᱮᱱᱟᱜ ᱜᱮᱭᱟ, ᱟᱫᱚ ᱦᱟᱯᱮ ᱚᱱᱟ ᱫᱚ ᱧᱮᱞᱟᱞᱮ ᱪᱮᱫ ᱪᱤᱠᱟᱹᱜ ᱠᱟᱱᱟ, ᱧᱮᱞᱮᱫᱼᱟ ᱪᱮ ᱵᱟᱞᱮ ᱧᱮᱞᱟ᱾ ᱟᱨ ᱴᱷᱤᱠ ᱜᱮᱭᱟ, ᱛᱟᱵᱚᱱ ᱦᱤᱡᱩᱜ ᱫᱷᱟᱣ ᱫᱚ ᱯᱩᱨᱟᱹ ᱜᱚᱰᱟ ᱠᱟᱹᱴᱤᱡ ᱛᱟᱲᱟ ᱧᱚᱜ ᱯᱮ ᱛᱟᱵᱚᱱ᱾ ᱯᱩᱨᱟᱹ ᱪᱚᱠᱟᱪᱚᱠ ᱞᱮ ᱫᱚᱦᱚᱭᱟ᱾ ᱦᱳᱭ, ᱦᱳᱭ, ᱦᱳᱭ᱾ ᱴᱷᱤᱠ ᱜᱮᱭᱟ ᱛᱚᱵᱮ᱾ ᱛᱮᱦᱮᱧᱟᱜ ᱮᱱᱮᱡ ᱨᱮᱫᱚ ᱛᱟᱵᱚᱱ ᱦᱟᱸᱜ ᱨᱟᱱᱟᱨᱥ ᱟᱯ ᱦᱩᱭ ᱜᱚᱫ ᱮᱱᱟ, ᱟᱨ ᱱᱤᱛᱚᱜ ᱫᱚ ᱱᱟᱦᱟᱜ ᱢᱮᱱᱟᱜ ᱞᱮᱭᱟ ᱱᱩᱭ ᱢᱟᱹᱞᱤᱠᱟᱜ ᱱᱟᱹᱭᱦᱟᱹᱨ ᱠᱟᱱᱟ ᱱᱟᱦᱟᱜ ᱱᱚᱣᱟ ᱡᱩᱲᱤ ᱪᱷᱚᱛᱚᱨ ᱫᱚ᱾ ᱵᱟᱨᱭᱟ ᱟᱹᱠᱤᱱ ᱪᱮ ᱟᱹᱠᱤᱱ ᱡᱟᱶᱟᱭ ᱵᱚᱭᱦᱟ ᱠᱟᱱᱟ ᱠᱤᱱ, ᱮᱱᱠᱷᱟᱱ ᱫᱚ ᱟᱨ ᱢᱤᱫᱴᱟᱝ ᱱᱟᱦᱟᱜ ᱟᱡᱤᱡ ᱵᱚᱭᱦᱟ ᱜᱮ ᱱᱚᱰᱮ ᱱᱟᱹᱭᱦᱟᱹᱨ ᱟᱠᱟᱫ ᱱᱚᱣᱟ ᱡᱩᱲᱤ ᱪᱷᱚᱛᱚᱨ ᱜᱮ᱾ ᱟᱫᱚ ᱱᱚᱣᱟ ᱡᱩᱲᱤ ᱪᱷᱚᱛᱚᱨ ᱟᱹᱛᱩ ᱨᱮᱱᱟᱜ ᱱᱚᱰᱮ ᱱᱚᱣᱟ ᱚᱲᱟᱜ ᱨᱮ ᱱᱟᱦᱟᱜ ᱱᱟᱹᱭᱦᱟᱹᱨ ᱟᱠᱟᱫ ᱫᱚ ᱱᱤᱛᱚᱜ ᱫᱟᱠᱟ ᱞᱮ ᱡᱚᱢ ᱧᱚᱜᱟ, ᱟᱨ ᱠᱚᱲᱟ ᱠᱚ ᱯᱩᱨᱟᱹ ᱡᱚᱢ ᱠᱚ ᱪᱷᱩᱴᱟᱹᱣ ᱠᱟᱱᱟ᱾ ᱟᱨ ᱱᱤᱛᱚᱜ ᱴᱟᱭᱤᱢ ᱫᱚ ᱱᱟᱦᱟᱜ ᱦᱩᱭᱩᱜ ᱠᱟᱱᱟ 8 ᱵᱟᱡᱮ, ᱟᱨ ᱱᱤᱛᱚᱜ ᱡᱚᱢ ᱵᱟᱲᱟ ᱠᱟᱛᱮ ᱱᱟᱦᱟᱜ ᱥᱤᱫᱷᱟᱹ ᱚᱲᱟᱜ ᱞᱮ ᱨᱩᱣᱟᱹᱲᱟ᱾ ᱟᱨ ᱠᱚᱲᱟ ᱠᱚᱦᱚᱸ ᱠᱚ ᱫᱩᱲᱩᱵ ᱟᱠᱟᱱᱟ ᱵᱟᱨᱦᱮ ᱥᱮᱫ ᱨᱮᱜᱮ᱾ ᱟᱨ ᱪᱮᱫᱟᱜ ᱥᱮ ᱛᱮᱦᱮᱧ ᱢᱟ ᱱᱟᱦᱟᱜ ᱟᱹᱰᱤ ᱧᱩᱛ ᱜᱮ ᱛᱟᱵᱚᱱ ᱧᱮᱞᱚᱜ ᱠᱟᱱᱟ, ᱵᱟᱹᱧ ᱧᱮᱞ ᱴᱷᱤᱠᱟᱹᱜ ᱠᱟᱱᱟ᱾ ᱟᱨ ᱛᱮᱦᱮᱧ ᱫᱚ ᱱᱟᱦᱟᱜ ᱢᱩᱪᱟᱹᱫ ᱢᱟᱦᱟ ᱫᱤᱱ ᱪᱮ ᱯᱷᱟᱭᱱᱟᱞ ᱢᱟᱦᱟ ᱫᱤᱱ ᱠᱟᱱᱟ, ᱟᱨ ᱯᱮᱲᱟ ᱠᱚᱦᱚᱸ ᱠᱮᱴᱮᱡ ᱠᱚ ᱦᱮᱡ ᱟᱠᱟᱱᱟ᱾ ᱛᱮᱦᱮᱧ ᱡᱟᱛᱨᱟ ᱯᱟᱛᱟ ᱚᱯᱮᱨᱟ ᱠᱚᱠᱚ ᱫᱚᱦᱚ ᱧᱚᱜ ᱟᱠᱟᱫᱼᱟ, ᱟᱨ ᱠᱚᱲᱟ ᱠᱚᱦᱚᱸ ᱟᱹᱰᱤ ᱡᱳᱨᱥᱳᱨ ᱪᱷᱩᱴᱟᱹᱣ ᱠᱚ ᱪᱷᱩᱴᱟᱹᱣ ᱠᱟᱱᱟ ᱡᱚᱢ ᱱᱟᱦᱟᱜ ᱱᱤᱛᱚᱜ᱾ ᱟᱨ ᱪᱮᱫ ᱡᱤᱞ ᱛᱮᱠᱚ ᱱᱟᱦᱟᱜ ᱠᱚ ᱯᱮᱲᱟᱭᱮᱫ ᱞᱮᱭᱟ ᱛᱮᱦᱮᱧ ᱢᱟ, ᱮᱱᱠᱷᱟᱱ ᱡᱤᱞ ᱢᱟ ᱵᱟᱹᱧ ᱧᱮᱞ ᱧᱟᱢᱮᱫᱼᱟ᱾ ᱟᱨ ᱠᱚᱲᱟ ᱠᱚᱠᱚ ᱫᱩᱲᱩᱵ ᱧᱚᱜ ᱟᱠᱟᱱᱟ, ᱫᱮᱠᱷᱟᱣ ᱧᱚᱜ ᱟᱯᱮ ᱠᱟᱱᱟ᱾ ᱟᱨ ᱵᱟᱨᱦᱮ ᱥᱮᱫ ᱨᱮᱜᱮ ᱱᱟᱦᱟᱜ ᱠᱚᱲᱟ ᱠᱚᱠᱚ ᱫᱩᱲᱩᱵ ᱟᱠᱟᱱᱟ, ᱟᱨ ᱵᱟᱨᱦᱮ ᱥᱮᱫ ᱨᱮᱜᱮ ᱠᱚ ᱯᱮᱲᱟᱭᱮᱫ ᱞᱮᱭᱟ᱾ ᱟᱨ ᱟᱹᱰᱤ ᱰᱷᱮᱨ ᱯᱮᱲᱟ ᱪᱮ ᱛᱮᱦᱮᱧ ᱢᱟ ᱱᱮᱣᱛᱟ ᱟᱠᱟᱫ ᱠᱚᱣᱟ ᱪᱮ ᱠᱚ, ᱟᱫᱚ ᱵᱟᱠᱚ ᱧᱮᱞ ᱴᱷᱤᱠᱟᱹᱜ ᱠᱟᱱᱟ, ᱧᱩᱛ ᱧᱩᱛ ᱫᱷᱟᱨᱟ ᱜᱮ᱾ ᱫᱮᱠᱷᱟᱣ ᱟᱯᱮ ᱠᱟᱱᱟ ᱛᱟᱵᱚᱱ᱾ ᱟᱨ ᱱᱩᱭ ᱫᱚ ᱱᱤᱜᱽᱨᱳ ᱯᱞᱮᱭᱟᱨ ᱪᱮ ᱵᱟᱭ ᱴᱷᱤᱠᱟᱹᱜ ᱠᱟᱱᱟ, ᱱᱩᱭ ᱟᱯᱷᱨᱤᱠᱟᱱ ᱱᱤᱜᱽᱨᱳ ᱦᱮᱸᱫᱮ ᱜᱮᱭᱟ ᱦᱚᱲ ᱦᱚᱸ᱾ ᱟᱨ ᱯᱩᱨᱟᱹ ᱡᱳᱨᱥᱳᱨᱮ ᱪᱷᱩᱴᱟᱹᱣ ᱠᱟᱱᱟ, ᱥᱳᱱᱩ ᱠᱟᱱᱟ ᱱᱟᱦᱟᱜ᱾ ᱟᱨ ᱱᱩᱭ ᱫᱚ ᱦᱩᱭᱩᱜ ᱠᱟᱱᱟᱭ, ᱦᱮᱸ? ᱚᱠᱚᱭ ᱡᱚᱢ ᱢᱮ ᱜᱩᱥᱴᱤ? ᱦᱮᱸ, ᱜᱩᱥᱴᱤ᱾ ᱦᱮᱸ, ᱤᱧ ᱢᱟᱹᱨᱤᱪ ᱫᱚ᱾ ᱟᱨ ᱪᱟᱵᱟᱭᱮᱱᱟ? ᱟᱨ ᱵᱟᱫ ᱵᱟᱹᱠᱤ ᱠᱚᱲᱟ ᱫᱚ ᱱᱮᱜᱼᱮ ᱱᱮᱛᱟᱨ ᱢᱮᱱᱟᱜ ᱠᱚᱣᱟ᱾ ᱟᱨ ᱛᱮᱦᱮᱧ ᱢᱟ ᱯᱮᱱᱟᱞᱴᱤ ᱨᱮ ᱛᱟᱞᱟᱝ ᱵᱟᱢ ᱜᱳᱞ ᱞᱟᱜᱼᱟ, ᱟᱫᱚ ᱛᱮᱦᱮᱧ ᱫᱚ ᱟᱢ ᱫᱚ ᱫᱟᱹᱞ ᱩᱛᱩ ᱥᱟᱞᱟᱜ ᱜᱮ ᱱᱟᱦᱟᱜ ᱡᱚᱢ ᱢᱮ᱾ ᱡᱤᱞ ᱩᱛᱩ ᱫᱚ ᱵᱟᱞᱮ ᱮᱢᱟᱢᱟ᱾ ᱜᱳᱞ ᱤᱧᱟᱹᱜ ᱠᱟᱱᱟ᱾ ᱵᱚᱠᱚᱧ, ᱟᱹᱰᱤ ᱦᱚᱨᱚᱵᱚᱨᱚ ᱱᱟᱦᱟᱜ ᱮᱢ ᱞᱟᱯᱮᱫᱮᱜᱼᱟ᱾ ᱫᱤᱡᱩᱜ ᱟᱢ ᱵᱮᱥ ᱴᱷᱤᱠ᱾ ᱦᱮᱸ? ᱫᱟ, ᱤᱧ ᱫᱚ ᱱᱮᱜᱼᱮ ᱱᱮᱛᱟᱨ ᱨᱮᱜᱮ ᱤᱢᱟᱹᱧ ᱯᱮ᱾ ᱟᱨ ᱱᱤᱛᱚᱜ ᱫᱚ ᱛᱟᱵᱚᱱ ᱚᱲᱟᱜ ᱥᱮᱴᱮᱨ ᱦᱩᱭᱮᱱᱟ ᱱᱟᱦᱟᱜ᱾ ᱟᱨ ᱴᱟᱭᱤᱢ ᱫᱚ ᱦᱩᱭᱩᱜ ᱠᱟᱱᱟ 11:30 ᱧᱤᱫᱟᱹ ᱱᱟᱦᱟᱜ᱾ ᱟᱨ ᱚᱱᱮ ᱚᱱᱠᱟ ᱠᱮᱧᱡᱷᱚᱨ ᱰᱤᱥᱴᱨᱤᱠᱴ ᱡᱩᱲᱤ ᱪᱷᱚᱛᱚᱨ ᱟᱹᱛᱩ ᱞᱮ ᱥᱮᱱ ᱞᱮᱱᱟ ᱵᱚᱞ ᱮᱱᱮᱡ, ᱟᱨ ᱨᱟᱱᱟᱨᱥ ᱟᱯ ᱴᱤᱢ ᱞᱮ ᱵᱮᱱᱟᱣᱮᱱᱟ᱾ ᱟᱨ ᱯᱮᱱᱟᱞᱴᱤ ᱛᱮ ᱱᱟᱦᱟᱜ ᱞᱮ ᱦᱮᱨᱟᱭᱮᱱᱟ᱾ ᱟᱨ ᱞᱟᱹᱴᱩ ᱴᱩᱨᱱᱟᱢᱮᱱᱴ ᱫᱚ ᱵᱟᱝ ᱠᱟᱱᱟ, ᱠᱤᱪᱷᱩ ᱦᱩᱰᱤᱧ ᱫᱷᱟᱨᱟ ᱴᱩᱨᱱᱟᱢᱮᱱᱴ ᱛᱟᱦᱮᱸ ᱞᱮᱱᱟ ᱛᱟᱦᱮᱸᱫ ᱛᱮᱦᱮᱧ ᱫᱚ᱾ ᱟᱨ ᱤᱧ ᱫᱚ ᱱᱟᱦᱟᱜ ᱨᱟᱹᱥᱠᱟᱹ ᱨᱚᱢᱚᱡᱽ ᱠᱷᱟᱹᱛᱤᱨ ᱜᱮ ᱱᱟᱦᱟᱜ ᱤᱧ ᱥᱮᱱ ᱞᱮᱱᱟ ᱡᱩᱱᱤᱭᱚᱨ ᱠᱚᱲᱟ ᱥᱟᱞᱟᱜ᱾ ᱟᱨ ᱛᱤᱱᱟᱹᱜ ᱜᱟᱱ ᱡᱩᱱᱤᱭᱚᱨ ᱠᱚᱲᱟ ᱦᱚᱸ ᱱᱟᱣᱟ ᱠᱚᱲᱟ ᱠᱚ ᱥᱮᱱ ᱞᱮᱱᱟ ᱛᱟᱦᱮᱸᱫ᱾ ᱟᱫᱚ ᱩᱱᱠᱩ ᱥᱟᱞᱟᱜ ᱤᱧ ᱦᱚᱸᱧ ᱥᱮᱱ ᱞᱮᱱᱟ ᱟᱨ ᱠᱚ ᱢᱤᱛᱟᱹᱧ ᱠᱟᱱᱟ, "ᱫᱮᱞᱟ ᱱᱤᱦᱟᱹᱛᱤ ᱥᱮᱱᱚᱜ ᱢᱮᱜᱮ᱾" ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱫᱚ ᱨᱟᱹᱥᱠᱟᱹ ᱛᱮᱜᱮᱧ ᱥᱮᱱ ᱞᱮᱱᱟ᱾ ᱟᱫᱚ ᱤᱧ ᱫᱚ ᱮᱱᱮᱡ ᱦᱤᱥᱟᱹᱵ ᱛᱮᱫᱚ ᱦᱟᱸᱜ ᱵᱟᱹᱧ ᱥᱮᱱ ᱞᱮᱱᱟ᱾ ᱟᱫᱚ ᱟᱯᱱᱟᱨ ᱢᱟ ᱵᱚᱞ ᱮᱱᱮᱡ ᱠᱚᱲᱟ ᱪᱮ, ᱟᱨ ᱵᱚᱞ ᱮᱱᱮᱡ ᱜᱚᱰᱟᱢ ᱥᱮᱱ ᱮᱱ ᱠᱷᱟᱱ ᱟᱨ ᱚᱠᱟ ᱨᱮ ᱱᱟᱦᱟᱜ ᱮᱢ ᱥᱟᱢᱵᱲᱟᱣ ᱫᱟᱲᱮᱭᱟᱜᱼᱟ, ᱵᱚᱲᱦᱮ ᱮᱱᱮᱡ ᱛᱮᱜᱮ ᱦᱩᱭᱩᱜᱼᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱦᱚᱸᱧ ᱮᱱᱮᱡ ᱧᱚᱜ ᱠᱮᱜᱼᱟ᱾ ᱟᱫᱚ ᱟᱹᱰᱤ ᱨᱟᱹᱥᱠᱟᱹ ᱨᱚᱢᱚᱡᱽ ᱵᱩᱡᱷᱟᱹᱣᱮᱱᱟ᱾ ᱟᱨ ᱜᱚᱰᱟ ᱛᱟᱵᱚᱱ ᱦᱟᱸᱜ ᱚᱸᱰᱮ ᱡᱩᱲᱤ ᱪᱷᱚᱛᱚᱨ ᱜᱚᱰᱟ ᱫᱚ ᱛᱟᱵᱚᱱ ᱩᱴᱤ ᱟᱵᱰᱟ ᱠᱟᱵᱰᱟ, ᱢᱤᱫ ᱯᱟᱥᱴᱟ ᱵᱚᱞᱮ ᱧᱩᱨ ᱟᱠᱟᱱ ᱠᱷᱟᱱ ᱢᱤᱫ ᱯᱟᱥᱴᱟᱭ ᱯᱷᱟᱹᱱᱴᱤᱞᱚᱜᱼᱟ᱾ ᱟᱫᱚ ᱴᱷᱤᱠ ᱜᱮᱭᱟ, ᱦᱤᱡᱩᱜ ᱥᱮᱨᱢᱟ ᱱᱟᱦᱟᱜ ᱠᱚ ᱡᱤᱛᱟᱹᱭᱟ᱾ ᱟᱨ ᱦᱤᱡᱩᱜ ᱥᱮᱨᱢᱟ ᱱᱟᱦᱟᱜ ᱥᱮᱱᱚᱜ ᱞᱟᱹᱜᱤᱫ ᱛᱮ ᱟᱞᱮ ᱞᱮ ᱨᱤᱠᱟᱹᱭᱟ᱾ ᱟᱨ ᱯᱷᱟᱭᱱᱟᱞᱤᱥᱴ ᱴᱤᱢ ᱫᱚ ᱚᱸᱰᱮ ᱫᱚ ᱤᱭᱟᱹ ᱱᱟᱦᱟᱜ ᱛᱮᱦᱮᱧ ᱫᱚ ᱯᱷᱤᱨᱤ ᱚᱯᱮᱨᱟ ᱛᱟᱦᱮᱸ ᱞᱮᱱᱟ᱾ ᱟᱫᱚ ᱤᱧ ᱫᱚ ᱦᱳᱭ ᱨᱟᱹᱥᱠᱟᱹ ᱤᱱᱡᱚᱭ ᱠᱷᱟᱹᱛᱤᱨ ᱜᱮ ᱥᱮᱱ ᱦᱩᱭ ᱞᱮᱱᱟ᱾ ᱟᱨ ᱡᱤᱵᱚᱱ ᱨᱮᱢᱟ ᱤᱱᱟᱹᱜ ᱨᱟᱹᱥᱠᱟᱹ ᱤᱱᱡᱚᱭ ᱦᱚᱸ ᱫᱚᱨᱠᱟᱨ ᱜᱮ᱾ ᱟᱫᱚ ᱠᱚᱲᱟ ᱦᱟᱜ ᱠᱟᱹᱢᱤ ᱯᱟᱲᱟᱣᱮᱱᱟ, ᱮᱱᱠᱷᱟᱱ ᱨᱩᱣᱟᱹᱲ ᱮᱱᱟᱞᱮ, ᱵᱟᱠᱷᱟᱱ ᱫᱚ ᱦᱩᱱᱟᱹᱝ ᱞᱮ ᱵᱟᱥᱟ ᱠᱚᱜ ᱜᱮ ᱪᱚᱝ ᱮᱱᱛᱮᱫ᱾ ᱟᱫᱚ ᱟᱹᱰᱤ ᱥᱟᱹᱨᱫᱤ ᱜᱷᱟᱢᱟ ᱜᱷᱩᱲ ᱦᱩᱱᱟᱹᱝ ᱛᱮᱦᱮᱧ ᱠᱚ ᱮᱱᱮᱡ ᱠᱚ ᱛᱟᱦᱮᱸ ᱞᱮᱱᱟ, ᱞᱟᱜᱽᱬᱮ ᱮᱱᱮᱡ ᱠᱚ, ᱚᱱᱟ ᱠᱚᱦᱚᱸ ᱞᱮ ᱮᱱᱮᱡ ᱛᱟᱨᱟ ᱠᱮᱜᱼᱟ ᱦᱩᱱᱟᱹᱝ᱾ ᱢᱚᱱᱮ ᱛᱮᱫᱚ ᱟᱥᱟ ᱛᱟᱦᱮᱸ ᱞᱮᱱ ᱜᱮᱭᱟ, ᱟᱫᱚ ᱪᱤᱠᱟᱹᱭᱟᱢ, ᱡᱚᱴᱟᱣ ᱠᱚᱲᱟ ᱦᱚᱸ ᱠᱟᱹᱢᱤ ᱯᱟᱲᱟᱣᱮᱱ ᱠᱷᱟᱱ ᱱᱤᱦᱟᱹᱛᱤ ᱞᱮ ᱦᱮᱡ ᱮᱱ ᱜᱮᱭᱟ᱾ ᱟᱫᱚ ᱴᱷᱤᱠ ᱜᱮᱭᱟ, ᱚᱱᱮ ᱚᱱᱠᱟ ᱛᱟᱵᱚᱱ ᱟᱹᱰᱤ ᱨᱟᱹᱥᱠᱟᱹ ᱨᱚᱢᱚᱡᱽ ᱜᱮ ᱵᱩᱡᱷᱟᱹᱣᱮᱱᱟ ᱥᱮᱱ ᱠᱟᱛᱮᱫ᱾ ᱟᱫᱚ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱫᱮᱠᱷᱟᱣᱮᱫ ᱯᱮᱭᱟᱹᱧ᱾ ᱢᱟ ᱛᱚᱵᱮ ᱚᱱᱮ ᱚᱱᱠᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾